ᱱᱤᱛᱚᱝ ᱫᱚ ᱥᱠᱩᱞ ᱠᱚᱞᱮᱡᱽ ᱨᱮᱦᱚᱸ ᱯᱷᱟᱝᱥᱚᱱ ᱦᱩᱭᱩᱜ ᱠᱟᱱ ᱠᱷᱟᱱ ᱫᱚ ᱫᱮ ᱵᱟᱦᱟ ᱵᱚᱱ ᱮᱱᱮᱡ ᱞᱮᱜᱮ᱾ ᱮᱱᱮᱡ, ᱦᱳᱭ, ᱥᱴᱮᱡᱽ ᱨᱮ ᱱᱚᱣᱟ ᱠᱚᱫᱚ ᱵᱟᱹᱲᱤᱡ ᱦᱩᱭᱩᱜ ᱠᱟᱱᱟ᱾ ᱪᱤᱠᱟᱹᱛᱮ ᱵᱚᱸᱜᱟ ᱵᱩᱨᱩ ᱦᱚᱸᱠᱚ ᱢᱩᱥᱠᱤᱞ ᱪᱟᱵᱟᱜ ᱠᱟᱱᱟ, ᱮᱭᱟ ᱵᱟᱦᱟ ᱵᱚᱸᱜᱟ ᱢᱟ ᱟᱹᱣᱨᱤᱭᱟᱜᱼᱟ, ᱱᱩᱠᱩ ᱵᱟᱦᱟ ᱠᱚ ᱮᱱᱮᱡ ᱠᱟᱱᱟ ᱪᱮᱫ ᱞᱮᱠᱟᱨᱮ? ᱟᱫᱚ ᱵᱚᱱ ᱢᱮᱱᱮᱫᱼᱟ ᱱᱤᱛᱚᱝ ᱫᱚ ᱵᱮ ᱴᱟᱭᱤᱢ ᱨᱮᱦᱚᱸᱭ ᱫᱟᱜᱮᱜᱼᱟ, ᱵᱮ ᱴᱟᱭᱤᱢ ᱨᱮᱦᱚᱸᱭ ᱦᱩᱰᱩᱨ ᱵᱤᱡᱽᱞᱤᱭᱮᱜᱼᱟ, ᱵᱮ ᱴᱟᱭᱤᱢ ᱨᱮᱫᱚ ᱟᱵᱚ ᱜᱮ ᱚᱱᱮ ᱚᱱᱠᱟ ᱵᱚ ᱵᱮ ᱴᱟᱭᱤᱢᱚᱜ ᱠᱟᱱ ᱫᱚ᱾ ᱡᱟᱦᱟᱸ ᱥᱚᱢᱚᱭ ᱨᱮ ᱡᱟᱦᱟᱸ ᱮᱱᱮᱡ ᱥᱮᱨᱮᱧ ᱨᱮᱱᱟᱜ ᱠᱟᱛᱷᱟ, ᱚᱱᱟ ᱵᱟᱵᱚ ᱢᱟᱱᱟᱣ ᱵᱟᱛᱟᱣᱮᱫᱼᱟ᱾ ᱚᱱᱮ ᱚᱱᱠᱟ ᱠᱟᱛᱷᱟ᱾ ᱡᱩᱫᱤ ᱤᱧ ᱡᱟᱦᱮᱨ ᱨᱮᱱᱟᱝ ᱥᱚᱲᱮᱧ ᱡᱚᱢᱮᱜᱼᱟ ᱟᱨᱤᱧ ᱨᱚᱲᱟ, ᱵᱟᱠᱷᱟᱱ ᱡᱟᱦᱟᱸᱭ ᱥᱟᱶ ᱜᱤᱧ ᱱᱮᱭᱟᱣᱟ, ᱮᱱᱠᱷᱟᱱ ᱟᱞᱮ ᱚᱲᱟᱜ ᱨᱮᱞᱮ ᱱᱮᱭᱟᱣ ᱱᱤᱯᱥᱟᱹᱜᱼᱟ, ᱵᱚᱭᱦᱟ ᱵᱷᱤᱛᱨᱤ ᱨᱮ, ᱟᱭᱳᱼᱵᱟᱵᱟ ᱵᱷᱤᱛᱨᱤ ᱨᱮ, ᱛᱟᱨᱯᱚᱨᱮ ᱛᱤᱨᱤ ᱯᱩᱨᱩᱥ ᱵᱷᱤᱛᱨᱤ ᱨᱮᱦᱚᱸ ᱱᱮᱭᱟᱣ ᱨᱚᱯᱚᱲ ᱦᱩᱭᱩᱜᱼᱟ᱾ ᱚᱱᱠᱟᱜᱮ ᱱᱟᱭᱠᱮ ᱦᱚᱸ ᱚᱱᱠᱟᱜᱮ ᱡᱚᱢᱟᱭ᱾ ᱱᱟᱭᱠᱮ ᱡᱩᱫᱤ ᱚᱱᱠᱟ ᱨᱚᱲ ᱟᱸᱡᱚᱢ ᱡᱚᱦᱚᱜ ᱡᱟᱦᱟᱸ ᱞᱮᱠᱟ ᱡᱚᱢ ᱠᱟᱛᱷᱟᱧ ᱢᱮᱱ ᱠᱮᱜᱼᱟ, ᱚᱱᱠᱟᱜᱮ, ᱛᱚ ᱩᱱᱤ ᱡᱩᱫᱤ ᱨᱚᱲᱟᱭ ᱡᱚᱢ ᱡᱚᱦᱚᱜ, ᱮᱱᱠᱷᱟᱱ ᱫᱚ ᱯᱩᱨᱟᱹ ᱟᱹᱛᱩ ᱡᱟᱠ ᱨᱮᱱᱟᱜ ᱚᱱᱟ ᱫᱚ ᱠᱷᱚᱛᱤ ᱦᱩᱭᱩᱜᱼᱟ᱾